ᱴᱷᱟᱹᱠᱩᱨᱢᱩᱸᱰᱟᱹ ᱛᱚᱦᱥᱤᱞ ᱚᱯᱷᱤᱥ ᱨᱮ᱾ ᱟᱨ ᱴᱷᱟᱹᱠᱩᱨᱢᱩᱸᱰᱟᱹ ᱛᱚᱦᱥᱤᱞ ᱚᱯᱷᱤᱥ ᱨᱮᱜᱮ ᱦᱟᱡᱟᱨ ᱦᱟᱡᱟᱨ ᱦᱚᱲ, ᱯᱨᱟᱭ 50,000 ᱠᱷᱚᱱ ᱡᱟᱹᱥᱛᱤ ᱦᱚᱲ ᱱᱚᱰᱮ ᱦᱮᱡ ᱠᱟᱛᱮ ᱛᱚᱦᱥᱤᱞᱫᱟᱨ ᱠᱮ ᱢᱮᱢᱳᱨᱟᱱᱰᱟᱢ ᱠᱚ ᱮᱢ ᱟᱠᱟᱫᱮᱭᱟ᱾ ᱟᱨ ᱚᱱᱟ ᱫᱚ ᱛᱟᱦᱮᱸ ᱠᱟᱱᱟ ᱡᱟᱦᱟᱸ ᱱᱤᱛᱚᱜ ᱳᱰᱤᱥᱟ ᱥᱚᱨᱠᱟᱨ ᱠᱩᱲᱢᱤ ᱠᱚ ᱮᱥᱴᱤ ᱞᱤᱥᱴ ᱨᱮ ᱥᱟᱹᱢᱤᱞ ᱠᱚ ᱞᱟᱹᱜᱤᱫ ᱮ ᱪᱟᱦᱟᱣᱮᱫᱼᱟ᱾ ᱟᱨ ᱚᱱᱟ ᱯᱨᱚᱛᱤᱵᱟᱫ ᱨᱮᱜᱮ ᱛᱮᱦᱮᱧ ᱴᱷᱟᱹᱠᱩᱨᱢᱩᱸᱰᱟᱹ ᱴᱚᱴᱷᱟ ᱨᱮᱱ ᱟᱹᱫᱤᱵᱟᱹᱥᱤ ᱢᱤᱲᱤᱛᱚ ᱢᱚᱧᱪᱚ ᱴᱷᱟᱹᱠᱩᱨᱢᱩᱸᱰᱟᱹ ᱦᱚᱛᱮᱛᱮ ᱟᱹᱫᱤᱵᱟᱹᱥᱤ ᱴᱚᱴᱷᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱠᱷᱟᱲᱭᱟ ᱠᱚ, ᱵᱤᱨ ᱦᱚᱲ ᱠᱚᱨᱮ ᱥᱟᱶᱛᱮ ᱵᱟᱹᱛᱷᱩᱲᱤ, ᱡᱮᱛᱮ ᱱᱚᱰᱮ ᱛᱮᱦᱮᱧ ᱦᱮᱡ ᱠᱟᱛᱮ ᱢᱮᱢᱳᱨᱟᱱᱰᱟᱢ ᱛᱚᱦᱥᱤᱞᱫᱟᱨ ᱠᱚ ᱮᱢᱟᱭ ᱞᱟᱹᱜᱤᱫ᱾ ᱛᱤᱱ ᱵᱮᱲᱟ ᱮᱥᱴᱤ ᱮᱥᱥᱤ ᱰᱮᱵᱷᱞᱚᱯᱢᱮᱱᱴ ᱠᱚᱢᱤᱥᱚᱱ ᱵᱷᱩᱵᱚᱱᱮᱥᱚᱨ ᱢᱚᱭᱩᱨᱵᱷᱚᱸᱡᱽ ᱡᱤᱞᱟᱯᱟᱞ ᱵᱟᱝᱢᱟ ᱠᱚᱞᱮᱠᱴᱚᱨ ᱴᱷᱮᱱ ᱪᱤᱴᱷᱤ ᱱᱚᱢᱵᱚᱨ 13-3/89 10/7/23 ᱨᱮ ᱵᱷᱮᱡᱟ ᱠᱮᱜᱼᱟ᱾ ᱚᱱᱟ ᱥᱚᱸᱜᱮ ᱥᱟᱝ ᱢᱚᱭᱩᱨᱵᱷᱚᱸᱡᱽ ᱠᱚᱞᱮᱠᱴᱚᱨ ᱵᱤᱱᱤᱛ ᱵᱷᱚᱨᱚᱫᱣᱟᱡᱽ ᱠᱟᱨᱡᱚᱠᱟᱨᱤ ᱠᱟᱛᱮ ᱯᱨᱚᱛᱮᱠ ᱛᱚᱦᱥᱤᱞᱫᱟᱨ ᱠᱮ ᱪᱤᱴᱷᱤ ᱮᱢᱟᱫ ᱠᱚᱣᱟ ᱡᱮ ᱟᱯᱮ ᱟᱹᱰᱤ ᱩᱥᱟᱹᱨᱟ ᱱᱩᱠᱩ ᱠᱩᱲᱢᱤ ᱠᱚ ᱤᱫᱤ ᱠᱟᱛᱮ ᱟᱯᱮ ᱨᱤᱯᱳᱨᱴ ᱮᱢ ᱯᱮ᱾ ᱚᱱᱟ ᱫᱚ ᱞᱮᱴᱚᱨ ᱱᱚᱢᱵᱚᱨ 3732 ᱰᱮᱴ 22/8/23 ᱨᱮ᱾ ᱟᱨ ᱚᱱᱟ ᱨᱮᱭᱟᱜ ᱯᱨᱚᱛᱤᱵᱟᱫ ᱜᱮ ᱱᱤᱛᱚᱜ ᱧᱮᱞ ᱧᱟᱢᱚᱜ ᱠᱟᱱᱟ᱾ ᱱᱚᱜᱼᱚᱭ ᱪᱤᱛᱟᱹᱨ ᱠᱮᱢᱨᱟ ᱯᱟᱨᱥᱚᱱ ᱤᱧ ᱧᱮᱞ ᱦᱚᱪᱚ ᱵᱤᱱᱟ ᱡᱮ ᱪᱮᱫ ᱞᱮᱠᱟ ᱦᱟᱡᱟᱨ ᱦᱟᱡᱟᱨ ᱦᱚᱲ ᱱᱚᱰᱮ ᱟᱹᱫᱤᱵᱟᱹᱥᱤ ᱠᱚ ᱦᱮᱡ ᱠᱟᱛᱮ ᱚᱱᱟ ᱵᱤᱨᱳᱫᱷ ᱨᱮᱠᱚ ᱯᱨᱚᱴᱮᱥᱴ ᱟᱠᱟᱫᱼᱟ᱾ ᱯᱨᱟᱭ 50,000 ᱠᱷᱚᱱ ᱡᱟᱹᱥᱛᱤ ᱦᱚᱲ ᱛᱮᱦᱮᱧ ᱱᱚᱰᱮ ᱠᱚ ᱡᱟᱣᱨᱟ ᱟᱠᱟᱱᱟ᱾ ᱫᱟᱜ ᱡᱟᱹᱯᱩᱫᱮᱜᱼᱟᱭ, ᱫᱟᱜ ᱡᱟᱹᱯᱩᱫ ᱠᱚ ᱵᱟᱝ ᱠᱷᱟᱹᱛᱤᱨ ᱠᱟᱛᱮ ᱛᱮᱦᱮᱧ ᱟᱹᱫᱤᱵᱟᱹᱥᱤ ᱠᱚ ᱟᱠᱚᱣᱟᱜ ᱞᱟᱭ ᱞᱟᱠᱪᱟᱨ ᱟᱹᱨᱤᱪᱟᱹᱞᱤ, ᱟᱠᱚᱣᱟᱜ ᱫᱷᱚᱨᱚᱢ ᱵᱟᱧᱪᱟᱣ ᱞᱟᱹᱜᱤᱫ ᱦᱟᱡᱟᱨ ᱦᱟᱡᱟᱨ ᱦᱚᱲ ᱱᱚᱣᱟ ᱴᱷᱟᱶ ᱛᱮ ᱛᱮᱦᱮᱧ ᱠᱩᱲᱢᱤ ᱠᱚ ᱯᱨᱚᱴᱮᱥᱴ ᱨᱮ ᱪᱮ ᱠᱩᱲᱢᱤ ᱠᱚ ᱮᱥᱴᱤ ᱵᱤᱨᱳᱫᱷ ᱨᱮ ᱟᱠᱚ ᱫᱟᱹᱵᱤ ᱥᱟᱠᱟᱢ ᱛᱚᱦᱥᱤᱞᱫᱟᱨ ᱠᱚ ᱮᱢᱟᱭᱟ᱾ ᱱᱚᱣᱟ ᱤᱫᱤ ᱠᱟᱛᱮ ᱡᱩᱫᱤ ᱛᱚᱦᱥᱤᱞᱫᱟᱨ ᱟᱠᱚ ᱯᱷᱮᱵᱚᱨ ᱨᱮ ᱚᱞᱟ ᱠᱚᱞᱮᱠᱴᱚᱨ ᱴᱷᱮᱱ, ᱮᱱᱠᱷᱟᱱ ᱚᱱᱟ ᱤᱫᱤ ᱠᱟᱛᱮ ᱦᱚᱸ ᱟᱜᱟᱢᱤ ᱯᱚᱱᱛᱷᱟ ᱟᱠᱚᱣᱟᱜ ᱠᱚ ᱥᱟᱡᱟᱣᱟ ᱢᱮᱱᱛᱮ ᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ ᱩᱱᱠᱩ ᱠᱚᱢᱤᱴᱤ ᱨᱮᱱ ᱦᱚᱲ ᱠᱚ ᱟᱨ ᱱᱚᱰᱮ ᱯᱨᱚᱴᱮᱥᱴ ᱨᱮ ᱡᱟᱦᱟᱸ ᱛᱤᱱᱟᱹᱜ ᱦᱚᱲ ᱠᱚ ᱥᱟᱹᱢᱤᱞ ᱟᱠᱟᱱᱟ ᱩᱱᱠᱩᱣᱟᱜ ᱠᱟᱛᱷᱟ ᱵᱚ ᱤᱫᱤᱭᱟ᱾ ᱛᱮᱦᱮᱧᱟᱜ ᱱᱚᱣᱟ ᱴᱷᱟᱹᱠᱩᱨᱢᱩᱸᱰᱟᱹ ᱛᱚᱦᱥᱤᱞᱫᱟᱨ ᱠᱷᱚᱱ ᱠᱮᱢᱨᱟ ᱯᱟᱨᱥᱚᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱤᱧᱟᱹᱜ ᱧᱩᱛᱩᱢ ᱜᱚᱬᱮᱥᱚᱨ ᱜᱟᱜᱽᱨᱟᱭ, ᱮᱰᱵᱷᱳᱠᱮᱴ ᱠᱚᱨᱚᱧᱡᱤᱭᱟ ᱵᱟᱨ ᱮᱥᱳᱥᱤᱭᱮᱥᱚᱱ, ᱮᱱᱦᱤᱞᱳᱜ ᱛᱮ All India Ho Language Action Committee ᱨᱮᱱ ᱢᱟᱱᱮ ᱮᱠᱴᱤᱵᱷ ᱢᱮᱢᱵᱚᱨ, ᱮᱱᱦᱤᱞᱳᱜ ᱛᱮ ᱵᱤᱨ ᱵᱤᱨᱥᱟ ᱢᱩᱱᱰᱟ ᱦᱳ ᱥᱴᱩᱰᱮᱱᱴ ᱤᱭᱩᱱᱤᱭᱚᱱ ᱨᱮᱱ ᱯᱷᱟᱣᱩᱱᱰᱟᱨ, ᱮᱱᱦᱤᱞᱳᱜ ᱛᱮ ᱟᱵᱚ ᱢᱤᱲᱤᱛᱚ ᱟᱹᱫᱤᱵᱟᱹᱥᱤ ᱨᱮᱱ ᱥᱚᱠᱨᱤᱭᱚ ᱠᱚᱨᱢᱤ ᱠᱟᱱᱟᱞᱤᱧ᱾ ᱪᱮᱫ ᱵᱤᱱ ᱢᱮᱱᱟ, ᱪᱮᱫ ᱠᱷᱟᱹᱛᱤᱨ ᱛᱮᱦᱮᱧ ᱱᱩᱱᱟᱹᱜ ᱦᱚᱲ ᱯᱮ ᱡᱟᱣᱨᱟ ᱟᱠᱟᱱᱟ? ᱮᱥᱩ ᱫᱩᱠᱩ ᱨᱮᱭᱟᱜ ᱠᱟᱡᱤ ᱛᱤᱥᱤᱝ ᱡᱚ ᱢᱟᱱᱮ ᱳᱰᱤᱥᱟ ᱥᱚᱨᱠᱟᱨ ᱢᱟᱱᱮ ᱟᱵᱚ ᱟᱹᱫᱤᱵᱟᱹᱥᱤ ᱡᱚ ᱟᱵᱚ ᱱᱤᱨᱤᱭᱚ ᱟᱹᱫᱤᱵᱟᱹᱥᱤ ᱮᱱᱛᱮ ᱡᱚ ᱚᱬᱚ ᱟᱹᱫᱤᱵᱟᱹᱥᱤ ᱠᱚ ᱵᱷᱤᱛᱟᱨ ᱨᱮ ᱡᱩᱫᱽᱫᱷᱚ ᱠᱮᱛᱮ ᱛᱤᱥᱤᱝ ᱢᱟᱱᱮ ᱟᱡ ᱢᱟᱱᱮ 2024 ᱨᱮᱭᱟᱜ ᱰᱚᱸᱜᱟ ᱯᱟᱨ ᱮᱱᱛᱮ ᱪᱮᱥᱴᱟ ᱟᱠᱟᱫᱟ᱾ ᱪᱤᱠᱟᱹ ᱪᱤ ᱛᱤᱥᱤᱝ ᱳᱰᱤᱥᱟ ᱥᱚᱨᱠᱟᱨ ᱛᱟᱨ ᱮᱥᱩ ᱯᱩᱨᱮ ᱢᱩᱫᱟ ᱢᱮᱱᱟᱜᱼᱟ, ᱵᱮᱨᱳᱡᱽᱜᱟᱨᱤ ᱨᱮᱭᱟᱜ ᱢᱩᱫᱟ ᱢᱮᱱᱟᱜᱼᱟ, ᱛᱤᱥᱤᱝ ᱢᱟᱱᱮ ᱳᱰᱤᱥᱟ ᱨᱮ ᱩᱱᱱᱚᱛᱤ ᱠᱟ ᱦᱩᱵᱟ ᱟᱠᱟᱱᱟ, ᱛᱤᱥᱤᱝ ᱢᱟᱱᱮ ᱚᱠᱷᱚᱱ ᱢᱩᱫᱟ ᱤᱠᱭᱟ ᱛᱮ ᱛᱤᱥᱤᱝ ᱟᱧ ᱢᱟᱱᱮ ᱱᱮᱱ 2024 ᱨᱮᱭᱟᱜ ᱤᱞᱮᱠᱥᱚᱱ ᱤᱧ ᱯᱟᱨᱚᱢᱟ ᱢᱮᱱᱛᱮ ᱡᱚ ᱩᱲᱩ ᱛᱮᱱᱮ, ᱛᱚ ᱢᱤᱰᱟᱢ ᱢᱩᱫᱟ ᱮᱱᱟ ᱩᱲᱩ ᱟᱠᱟᱫᱟ ᱪᱮ ᱛᱤᱥᱤᱝ ᱢᱟᱱᱮ ᱯᱷᱩᱴ ᱰᱟᱞᱚ ᱱᱤᱛᱤ ᱚᱠᱚᱱᱟ ᱡᱚ ᱟᱠᱚ ᱟᱠᱚ ᱵᱷᱤᱛᱟᱹᱨ ᱨᱮ ᱢᱟᱱᱮ ᱟᱹᱫᱤᱵᱟᱹᱥᱤ ᱟᱱᱛᱮ ᱱᱚᱱ ᱟᱹᱫᱤᱵᱟᱹᱥᱤ ᱵᱷᱤᱛᱟᱹᱨ ᱨᱮ ᱞᱟᱲᱟᱭ ᱪᱤᱠᱟᱹ ᱠᱚᱛᱮ ᱚᱸᱰᱮ ᱟᱠᱚ ᱟᱠᱚ ᱵᱷᱤᱛᱟᱹᱨ ᱨᱮ ᱢᱤᱫᱴᱟᱝ ᱨᱤᱭᱩᱢᱟᱨ ᱵᱟᱭ ᱠᱮᱛᱮ ᱪᱤᱞᱠᱟ ᱱᱮᱱ ᱤᱞᱮᱠᱥᱚᱱ ᱤᱧ ᱯᱟᱨᱚᱢᱟ ᱮᱱᱟ ᱡᱚ ᱯᱨᱟᱭᱟᱥ ᱟᱠᱟᱫᱟ᱾ ᱤᱱᱟ ᱢᱮᱱᱛᱮ ᱡᱚ ᱛᱤᱥᱤᱝ ᱢᱟᱱᱮ ᱵᱮᱥ ᱢᱟᱱᱮ ᱚᱥᱟᱝᱵᱤᱫᱷᱟᱱᱤᱠ ᱵᱷᱟᱵᱟᱨᱮ ᱛᱤᱥᱤᱝ ᱡᱚ ᱠᱩᱰᱢᱤ ᱮᱱᱛᱮ ᱠᱩᱢᱟᱨ ᱡᱟᱹᱛᱤ ᱠᱚ ᱡᱚ ᱢᱟᱱᱮ ᱟᱹᱫᱤᱵᱟᱹᱥᱤ ᱞᱤᱥᱴ ᱨᱮ ᱥᱟᱢᱤᱞ ᱤᱪᱤ ᱠᱚ ᱞᱟᱹᱜᱤᱫ ᱢᱟᱱᱮ ᱚᱠᱚᱱᱟ ᱪᱤ ᱚᱛᱤ ᱱᱤᱪᱚ ᱠᱚᱨᱮ ᱪᱤᱱᱛᱟ ᱫᱷᱟᱨᱟ ᱚᱠᱚᱱᱟ ᱛᱤᱥᱤᱝ ᱢᱟᱱᱮ ᱛᱚᱦᱥᱤᱞᱫᱟᱨ ᱠᱚ ᱨᱤᱯᱳᱨᱴ ᱟᱥᱤ ᱠᱮᱫ ᱠᱚᱣᱟ ᱪᱤᱠᱟ ᱠᱩᱰᱢᱤ ᱮᱱᱛᱮ ᱠᱩᱢᱵᱟᱨ ᱠᱚ ᱢᱟᱱᱮ ᱮᱥᱴᱤ ᱞᱤᱥᱴ ᱠᱚ ᱥᱟᱢᱤᱞᱚᱜᱼᱟ ᱪᱤᱠᱟ ᱜᱮ ᱱᱟ ᱨᱤᱯᱳᱨᱴ ᱮᱢ ᱯᱮ᱾ ᱪᱤ ᱚᱸᱰᱮ ᱠᱩᱰᱢᱤ ᱮᱱᱛᱮ ᱠᱩᱢᱵᱟᱨ ᱠᱚ ᱚᱠᱚᱱᱟ ᱡᱚ ᱢᱮᱱᱟᱜ ᱠᱚᱣᱟ ᱤᱱᱠᱩ ᱞᱩᱠᱩᱨ ᱠᱚᱢᱤᱴᱤ ᱨᱮᱭᱟᱜ ᱨᱤᱯᱳᱨᱴ ᱠᱨᱟᱭᱴᱮᱨᱤᱭᱟ ᱚᱱᱩᱥᱟᱨᱮ ᱮᱱ ᱠᱨᱟᱭᱴᱮᱨᱤᱭᱟ ᱠᱚ ᱯᱷᱩᱞᱯᱷᱤᱞ ᱛᱟᱱᱟ ᱪᱤᱠᱟ ᱜᱮ᱾ ᱥᱚᱵᱮᱱ ᱠᱚ ᱢᱟᱨᱟᱝ ᱠᱟᱡᱤ ᱨᱮᱭᱟᱜ ᱠᱟᱡᱤ ᱤᱱᱟ ᱦᱚᱵᱟᱣ ᱛᱟᱱᱟ ᱪᱤ ᱛᱚᱦᱥᱤᱞᱫᱟᱨ ᱢᱤᱫ ᱛᱤᱥᱤᱝ ᱳᱮᱥ ᱚᱯᱷᱤᱥᱟᱨ ᱛᱟᱱᱟ᱾ ᱟᱭ ᱡᱟᱱ ᱟᱱᱛᱷᱨᱳᱯᱳᱞᱚᱡᱤ ᱩᱯᱚᱨᱮ ᱤᱢᱤᱱ ᱮᱠᱥᱯᱟᱨᱴ ᱵᱟᱝᱜᱟ ᱤᱭᱮ, ᱪᱤ ᱥᱳᱥᱤᱭᱳᱞᱚᱡᱤ ᱩᱯᱚᱨᱮ ᱤᱢᱤᱱ ᱮᱠᱥᱯᱟᱨᱴ ᱵᱟᱝᱜᱟ ᱤᱭᱮ, ᱪᱤ ᱠᱚᱢᱭᱩᱱᱤᱴᱤ ᱠᱚ ᱞᱚ ᱤᱱᱮ ᱟᱴᱟᱪ ᱵᱟᱝᱜᱟ ᱤᱭᱮ, ᱪᱤ ᱚᱠᱚᱱ ᱠᱚᱢᱭᱩᱱᱤᱴᱤ ᱞᱚ ᱨᱤᱥᱟᱨᱪ ᱠᱟ ᱨᱤᱥᱟᱨᱪ ᱟᱠᱟᱫᱟ, ᱡᱟᱥᱴ ᱯᱟᱲᱟᱣ ᱮᱱᱟ ᱪᱟᱹᱠᱨᱤ ᱠᱚᱢᱯᱤᱴᱤᱴᱤᱵᱷ ᱞᱟᱹᱜᱤᱫ ᱯᱟᱲᱟᱣ ᱮᱱᱟ, ᱚᱸᱰᱮ ᱪᱟᱹᱠᱨᱤ ᱧᱟᱢ ᱠᱟᱫᱟ, ᱚᱱᱟ ᱤᱱᱤ ᱪᱤᱞᱠᱟ ᱨᱤᱯᱳᱨᱴ ᱮᱢ ᱫᱟ ᱤᱭᱮ ᱡᱮ ᱱᱮᱱ ᱢᱤᱫ ᱠᱚᱢᱭᱩᱱᱤᱴᱤ ᱦᱚ ᱠᱚ ᱢᱟᱱᱮ ᱟᱹᱫᱤᱵᱟᱹᱥᱤ ᱠᱚ ᱤᱭᱟᱹ ᱱᱟᱢ ᱫᱟ ᱤᱭᱮ ᱪᱤᱠᱟ᱾ ᱮᱱᱮ ᱛᱚ ᱥᱚᱵᱮᱱ ᱠᱚᱭ ᱛᱮ ᱥᱩᱫᱷᱩ ᱠᱩᱨᱤᱭᱟ ᱠᱟᱡᱤ ᱛᱤᱥᱤᱝ ᱟᱵᱩ ᱡᱚ ᱚᱠᱚᱱ ᱠᱚ ᱟᱹᱫᱤᱵᱟᱹᱥᱤ ᱱᱮᱛᱟ ᱠᱚ ᱢᱮᱱᱛᱮ ᱵᱩᱲᱩ ᱠᱚ ᱛᱟᱱᱟ, ᱢᱟ ᱤᱱᱤ ᱪᱟᱦᱮ ᱵᱤᱡᱮᱰᱤ ᱨᱤᱱᱤᱡ ᱦᱚ ᱪᱟᱦᱮ ᱵᱤᱡᱮᱯᱤ ᱨᱤᱱᱤᱡ ᱦᱚ, ᱤᱱᱤ ᱡᱟᱵ ᱤᱱᱤ ᱟᱵᱩ ᱱᱮᱛᱟ ᱢᱮᱱᱛᱮ ᱵᱩᱲᱩ ᱠᱚ ᱛᱟᱱᱟ ᱥᱟᱞᱟ ᱮᱱ ᱢᱟᱱ ᱱᱮᱛᱟ ᱠᱚ ᱛᱤᱥᱤᱝ ᱟᱵᱩ ᱢᱟᱱ ᱠᱚ ᱮᱱᱮᱱ ᱦᱚᱭᱨᱟᱱ ᱨᱮᱠᱚ ᱤᱭᱟᱹ ᱠᱮᱫ ᱵᱩ᱾ ᱚᱸᱰᱮ ᱛᱤᱥᱤᱝ ᱟᱵᱩ ᱱᱮᱱ ᱡᱤᱛᱱᱟ ᱵᱩ ᱛᱤᱸᱜᱩ ᱠᱟᱱ ᱨᱮᱸᱜᱮᱡ ᱨᱟᱵᱟᱝ ᱦᱚ ᱠᱚ ᱛᱤᱥᱤᱝ ᱟᱠᱚᱣᱟᱜ ᱯᱟᱭᱴᱤ ᱵᱟᱹᱜᱤᱭᱟ ᱠᱟᱛᱮ ᱛᱤᱥᱤᱝ ᱟᱠᱚᱣᱟᱜ ᱚᱫᱷᱤᱠᱟᱨ ᱛᱚ ᱥᱟᱢᱞᱟᱣ ᱞᱟᱹᱜᱤᱫ ᱛᱤᱱᱟᱹᱜ ᱚᱫᱷᱤᱠᱟᱨ ᱪᱤᱞᱠᱟᱛᱮ ᱵᱟᱧᱪᱟᱣᱟ, ᱮᱱ ᱚᱫᱷᱤᱠᱟᱨ ᱵᱟᱧᱪᱟᱣ ᱞᱟᱹᱜᱤᱫ ᱛᱮ ᱛᱤᱥᱤᱝ ᱱᱤᱛᱟᱜ ᱠᱚ ᱦᱩᱡᱩᱜ ᱠᱟᱱᱟ᱾ ᱡᱮᱭᱥᱮ ᱠᱤ ᱟᱵᱚ ᱫᱟᱱᱟ ᱛᱚ ᱟᱹᱫᱤᱵᱟᱹᱥᱤ ᱠᱚ ᱠᱮᱵᱚᱞ ᱛᱤᱥᱤᱝ ᱪᱤᱢᱤᱱ ᱯᱟᱨᱥᱮᱱᱴ, ᱢᱟᱱᱮ 7.5% ᱨᱮ ᱨᱤᱡᱟᱨᱵᱷᱮᱥᱚᱱ ᱠᱚ ᱛᱟᱱᱟ᱾ 7.5% ᱛᱚ ᱟᱵᱚ ᱪᱤᱢᱤᱱ ᱟᱹᱫᱤᱵᱟᱹᱥᱤ ᱠᱚ ᱢᱮᱱᱟᱜ ᱠᱚ ᱮᱢᱱᱟ ᱞᱟᱹᱜᱤᱫ ᱱᱤᱭᱚᱱ ᱛᱟᱱᱟ᱾ ᱚᱸᱰᱮ ᱪᱤᱠᱟᱹᱱᱟ ᱡᱮ ᱱᱤᱛᱟᱜ ᱨᱮ ᱠᱩᱲᱩᱢᱵᱤ ᱮᱱᱛᱮ ᱠᱩᱢᱵᱟᱨ ᱠᱚ ᱱᱤᱞᱟᱢ ᱠᱮᱫᱟ, ᱮᱱ 7.5 ᱨᱮᱭᱟᱜ ᱡᱚ ᱨᱤᱡᱟᱨᱵᱷᱮᱥᱚᱱ ᱨᱮ ᱠᱚ ᱞᱟᱹᱜᱤᱫ ᱠᱚ ᱢᱟᱱᱮ ᱥᱟᱱᱟᱢ ᱠᱟᱱᱟ᱾ ᱠᱮᱵᱚᱞ ᱛᱤᱥᱤᱝ ᱱᱤᱭᱟᱹ ᱠᱚ ᱥᱟᱹᱲᱤ ᱛᱮᱱᱮ ᱛᱤᱥᱤᱝ ᱟᱹᱫᱤᱵᱟᱹᱥᱤ ᱦᱚᱱ ᱠᱚ ᱡᱚ ᱥᱟᱱᱛᱟᱲ ᱦᱚ, ᱢᱩᱱᱰᱟ ᱦᱚ, ᱢᱟᱦᱞᱤ ᱦᱚ, ᱜᱚᱸᱰᱚ ᱦᱚ, ᱥᱟᱶᱛᱤ ᱦᱚ, ᱵᱟᱛᱲᱤ ᱦᱚ, ᱚᱠᱚᱱ ᱠᱚ ᱢᱮᱱᱟᱜ ᱠᱚᱣᱟ ᱤᱱᱠᱩ ᱛᱤᱥᱤᱝ ᱡᱚ ᱡᱩᱠᱟ ᱡᱩᱠᱟ ᱛᱮᱠᱚ ᱯᱟᱲᱟᱣ ᱛᱟᱱᱟ, ᱯᱟᱲᱟᱣ ᱛᱟᱱ ᱵᱟᱫ ᱪᱟᱹᱠᱨᱤ ᱛᱮᱱᱮ ᱠᱚ ᱪᱟᱹᱠᱨᱤ ᱡᱟᱱ ᱵᱟᱫ ᱨᱟᱡᱽᱱᱤᱛᱤ ᱨᱮᱠᱚ ᱟᱬᱜᱚᱱ ᱛᱮᱱᱮ ᱤᱱᱟ ᱠᱚ ᱱᱮᱞ ᱠᱮᱫᱟ ᱛᱤᱥᱤᱝ ᱠᱩᱰᱢᱤ ᱮᱱᱛᱮ ᱠᱩᱢᱵᱟᱨ ᱠᱚ ᱤᱱᱟ ᱠᱟᱠᱚ ᱫᱟᱭᱤ ᱛᱮᱱᱮ ᱱᱤᱠᱩ ᱯᱟᱲᱟᱣ ᱛᱟᱱᱟ ᱠᱚ᱾ ᱱᱤᱠᱩ ᱟᱵᱩ ᱡᱮ ᱚᱠᱚᱱ ᱢᱩᱥᱤᱝ ᱵᱚ ᱮᱥᱴᱤ ᱣᱟ ᱮᱱ ᱢᱩᱥᱤᱝ ᱮᱛᱮ ᱛᱤᱥᱤᱝ ᱱᱤᱠᱩ ᱯᱟᱲᱟᱣ ᱨᱮᱭᱟᱜ ᱚᱫᱷᱤᱠᱟᱨ ᱪᱟᱵᱟᱣᱟ᱾ ᱚᱸᱰᱮ ᱠᱟᱠᱚ ᱯᱟᱲᱟᱣ ᱫᱟ ᱤᱭᱮ ᱢᱩᱨᱠᱷᱩ ᱮᱠᱚ, ᱚᱸᱰᱮ ᱟᱭᱟᱨ ᱯᱟᱛᱮ ᱠᱟᱠᱚ ᱥᱮᱱᱚᱜ ᱫᱟ ᱤᱭᱮ, ᱮᱱᱮ ᱮᱱᱠᱟᱱ ᱪᱤᱱᱛᱟᱹ ᱫᱷᱟᱨᱟ ᱤᱰᱤ ᱠᱮᱛᱮ ᱛᱤᱥᱤᱝ ᱠᱩᱰᱢᱤ ᱡᱟᱹᱛᱤ ᱠᱚ ᱟᱠᱚ ᱢᱟᱱᱮ ST ᱨᱮᱠᱚ ᱥᱟᱢᱤᱞᱮᱱ ᱛᱮᱭᱟ ᱠᱚ ᱥᱟᱱᱟᱢ ᱛᱟᱦᱮᱱᱟ᱾ ᱚᱸᱰᱮ ᱛᱤᱥᱤᱝ ᱱᱤᱱᱟ ᱫᱚ ᱱᱤᱱᱟ ᱞᱟᱹᱜᱤᱫ ᱡᱚ ᱤᱱᱥᱴᱤᱜᱮᱴ ᱠᱚ ᱛᱟᱦᱮᱸ, ᱤᱱᱠᱩ ᱫᱚ ᱳᱰᱤᱥᱟ ᱥᱚᱨᱠᱟᱨ ᱠᱚᱨᱟᱣ ᱠᱚ ᱛᱟᱦᱮᱱᱟ᱾ ᱤᱱᱠᱩ ᱫᱚ ᱟᱵᱚ ᱡᱤᱛᱱᱟ ᱟᱵᱚ ᱟᱹᱫᱤᱵᱟᱹᱥᱤ ᱠᱚ ᱡᱤᱛᱱᱟ ᱟᱵᱚ ᱚᱠᱚᱭ ᱠᱚ ᱥᱟᱞᱟ ᱟᱠᱟᱫ ᱠᱚᱣᱟ, ᱤᱱᱠᱩ ᱜᱮ ᱠᱚᱨᱟᱣ ᱛᱟᱦᱮᱱᱟ᱾ ᱮᱥᱚ ᱫᱩᱠ ᱨᱮᱭᱟᱜ ᱠᱟᱡᱮ᱾ ᱤᱱᱟ ᱢᱮᱱᱛᱮ ᱡᱤᱛᱱᱟ ᱵᱤᱱ ᱱᱮᱛᱟ ᱠᱚ ᱢᱮᱱᱟᱜ ᱠᱚ, ᱢᱚᱭᱩᱨᱵᱷᱚᱸᱡᱽ ᱨᱮᱱ ᱠᱚ, ᱳᱰᱤᱥᱟ ᱨᱮᱱ ᱠᱚ, ᱤᱱᱠᱩ ᱛᱤᱥᱤᱝ ᱟᱹᱞᱤᱧ ᱠᱚᱰᱰᱟ ᱥᱚᱵᱫᱚ ᱛᱮ ᱤᱱᱠᱩ ᱞᱤᱧ, ᱢᱟᱱᱮ, ᱪᱤᱠᱟᱹ ᱞᱤᱧ ᱢᱮᱛᱟ ᱠᱚᱣᱟ, ᱢᱟᱱᱮ, ᱵᱤᱨᱳᱫᱷ ᱠᱚ ᱛᱟᱦᱮᱱᱟ, ᱡᱮ ᱤᱱᱠᱩ ᱞᱤᱧ, ᱪᱤᱠᱟᱹ, ᱢᱟᱱᱮ, ᱟᱹᱫᱤᱵᱟᱹᱥᱤ ᱱᱮᱛᱟ ᱛᱮᱞᱤᱧ ᱵᱚᱦᱤᱥᱠᱨᱩᱛ ᱠᱚ ᱛᱟᱦᱮᱱᱟ᱾ ᱤᱱᱠᱩ ᱱᱮᱛᱟ ᱨᱮᱭᱟᱜ ᱡᱳᱜᱽᱭᱚ ᱵᱟᱹᱱᱩᱜᱼᱟ᱾ ᱛᱤᱥᱤᱝ ᱡᱮᱛᱮ ᱟᱹᱫᱤᱵᱟᱹᱥᱤ ᱠᱚ ᱯᱨᱚᱛᱤ ᱵᱤᱯᱚᱫ ᱦᱤᱡᱩᱜ ᱠᱟᱱᱟ, ᱤᱱᱛᱮ ᱛᱤᱥᱤᱝ ᱚᱸᱰᱮ ᱜᱮ ᱟᱹᱫᱤᱵᱟᱹᱥᱤ ᱠᱩᱲᱢᱤ ᱠᱚᱠᱚ ᱥᱟᱯᱳᱨᱴ ᱠᱚ ᱛᱟᱦᱮᱱᱟ᱾ ᱛᱤᱥᱤᱝ ᱤᱱᱠᱤ ᱨᱟᱢᱪᱚᱸᱫᱽᱨᱚ ᱦᱟᱸᱥᱫᱟ ᱦᱚᱵᱟᱣ ᱠᱟ, ᱤᱱᱤ ᱵᱷᱟᱨᱚᱛᱤ ᱦᱟᱸᱥᱫᱟ ᱦᱚᱵᱟᱣ, ᱪᱤ ᱮᱱᱮᱛᱮ ᱡᱚ ᱪᱚᱱᱫᱨᱟᱬᱤ ᱢᱩᱨᱢᱩ ᱦᱚᱵᱟᱣ, ᱛᱤᱢᱟᱱ ᱮᱢᱟᱱ ᱞᱮᱠᱟᱱ ᱥᱚᱵᱮᱱ ᱱᱮᱛᱟ ᱠᱚ ᱛᱤᱥᱤᱝ, ᱢᱟᱱᱮ ᱚᱠᱚᱭ ᱠᱚᱣᱟᱜ ᱧᱩᱛᱩᱢ ᱠᱟᱱ ᱡᱤᱠᱲᱟ, ᱢᱟᱱᱮ ᱡᱮ ᱤᱱᱠᱩ ᱠᱟᱠᱚ ᱥᱟᱯᱳᱨᱴ ᱠᱟᱱᱟ ᱛᱟᱦᱮᱱᱟ ᱛᱤᱥᱤᱝ, ᱤᱱᱠᱩ ᱛᱤᱥᱤᱝ ᱵᱚᱰ ᱵᱮᱝᱠ ᱞᱟᱹᱜᱤᱫ ᱤᱱᱠᱟ ᱛᱤᱥᱤᱝ ᱢᱟᱱᱮ ᱠᱚ ᱯᱟᱜᱽᱞᱟ ᱠᱟᱱᱟ ᱨᱟᱡᱽᱱᱤᱛᱤ, ᱢᱟᱱᱮ ᱚᱠᱚᱱ ᱠᱚ ᱢᱟᱱᱮ ᱞᱤᱰᱟᱨ ᱠᱚ, ᱤᱱᱠᱩ ᱟᱠᱚ ᱢᱟᱱᱮ ᱫᱟᱭᱚ ᱞᱟᱹᱜᱤᱫ ᱛᱮ ᱱᱮᱱ ᱟᱹᱫᱤᱵᱟᱹᱥᱤ ᱦᱚᱲ ᱠᱚ ᱜᱚᱡᱚᱜ ᱨᱮᱭᱚ, ᱪᱤ ᱱᱮᱱ ᱟᱹᱫᱤᱵᱟᱹᱥᱤ ᱦᱚᱲ ᱠᱚ ᱚᱫᱷᱤᱠᱟᱨ ᱠᱷᱤᱱᱱᱚ ᱨᱮᱭᱚ ᱟᱠᱚᱣᱟᱜ ᱫᱚ ᱡᱟᱱᱟᱣ ᱠᱟ ᱥᱮ ᱱᱚᱣᱟ ᱪᱤᱠᱟᱹ ᱪᱮ ᱟᱠᱚ ᱫᱚ ᱟᱨ ᱮᱥᱩᱯ ᱨᱮ ᱯᱚᱭᱥᱟ ᱢᱮᱱᱟᱜᱼᱟ, ᱮᱥᱩᱯ ᱨᱮ ᱴᱟᱠᱟ ᱢᱮᱱᱟᱜᱼᱟ, ᱛᱤᱥᱤᱝ ᱫᱚ ᱤᱱᱠᱩ ᱫᱚ ᱟᱹᱫᱤᱵᱟᱹᱥᱤ ᱨᱮᱫᱚ ᱵᱟᱝ ᱠᱚ, ᱪᱤᱠᱟᱹ ᱪᱮ ᱤᱱᱠᱩ ᱫᱚ ᱯᱷᱳᱨ ᱦᱩᱭᱞᱟᱨ ᱛᱮᱠᱚ ᱚᱱᱚᱨ ᱛᱟᱦᱮᱱᱟ, ᱪᱤᱠᱟᱹ ᱪᱮ ᱤᱱᱠᱩ ᱫᱚ ᱵᱟᱢᱮ ᱠᱚᱞᱚ ᱠᱚ ᱡᱩᱲᱤᱱ ᱛᱟᱦᱮᱱᱟ, ᱪᱤᱠᱟᱹᱛᱮ ᱤᱱᱠᱩ ᱫᱚ ᱠᱩᱲᱢᱤ ᱠᱚᱞᱚ ᱠᱚ ᱡᱩᱲᱤᱱ ᱛᱟᱦᱮᱱᱟ᱾ ᱛᱤᱥᱤᱝ ᱢᱟᱨᱟ ᱟᱵᱚ ᱧᱮᱞ ᱠᱚᱯᱮ, ᱡᱤᱛᱱᱟ ᱵᱤ MLA MP ᱠᱚ ᱢᱮᱱᱟᱜ ᱠᱚᱣᱟ, ᱪᱤᱢᱤᱱ ᱟᱵᱚ ᱟᱹᱫᱤᱵᱟᱹᱥᱤ ᱥᱟᱱᱛᱟᱲ ᱦᱚ, ᱪᱤ ᱦᱚ, ᱪᱤᱢᱤᱱ ᱟᱵᱚ ᱠᱚᱱᱴᱨᱟᱠᱴᱚᱨ ᱯᱟᱨᱴᱤ ᱠᱚ ᱮᱢᱟ ᱟᱹᱥᱩᱞ ᱠᱮᱫ ᱠᱚᱣᱟ, ᱟᱵᱚ ᱡᱤᱛᱱᱟ ᱱᱮᱛᱟ ᱠᱚ ᱢᱮᱱᱟᱜ ᱠᱚᱣᱟ, ᱴᱳᱴᱟᱞ ᱢᱚᱭᱩᱨᱵᱷᱚᱸᱡᱽ ᱢᱮᱛᱟ ᱟᱵᱚ ᱟᱹᱫᱤᱵᱟᱹᱥᱤ ᱠᱚ ᱢᱮᱱᱟᱜ ᱠᱚᱣᱟ᱾ ᱮᱱᱫᱚ ᱪᱤᱠᱟᱹᱛᱮ ᱛᱤᱥᱤᱝ ᱟᱵᱚ ᱚᱱᱮ ᱠᱚᱱᱴᱨᱟᱠᱴᱚᱨ ᱠᱟᱠᱚ ᱵᱟᱹᱭ ᱛᱟᱦᱮᱱᱟ? ᱪᱤᱠᱟᱹᱛᱮ ᱟᱵᱚ ᱛᱤᱥᱤᱝ ᱟᱵᱚ ᱟᱹᱫᱤᱵᱟᱹᱥᱤ ᱱᱮ ᱤᱭᱟᱹ ᱠᱟᱵᱚ ᱵᱟᱹᱭ ᱫᱟᱹᱭ ᱛᱟᱦᱮᱱᱟ? ᱛᱤᱥᱤᱝ ᱠᱮᱵᱚᱲᱚ ᱱᱮᱱ ᱳᱰᱤᱥᱟ ᱥᱚᱨᱠᱟᱨ ᱤᱱᱟ ᱢᱮᱱᱛᱮ ᱟᱧ ᱟᱭᱨᱟ ᱛᱮ ᱪᱩᱞᱮ ᱠᱟᱧ ᱵᱤᱨᱳᱫᱷ ᱞᱤᱭᱮ, ᱞᱮᱠᱤᱱ ᱟᱧ ᱡᱚ ᱠᱨᱚᱢᱟᱜᱚᱛᱚ ᱵᱷᱟᱵᱮ ᱨᱮ ᱪᱤᱢᱤᱝ ᱟᱧ ᱮᱠᱴᱤᱵᱷᱤᱴᱤ ᱠᱚ ᱧᱮᱞ ᱠᱮᱫᱟ, ᱵᱟᱫᱽᱫᱷᱚ ᱛᱮ ᱵᱚ ᱛᱟᱦᱮᱱᱟ ᱛᱤᱥᱤᱝ᱾ ᱟᱧ ᱤᱱᱠᱟᱨ ᱫᱚ ᱟᱧ ᱫᱚ ᱚᱠᱤᱞ ᱢᱮᱱᱟᱧ, ᱚᱠᱤᱞ ᱡᱩᱫᱤ ᱢᱮᱱᱟᱧ, ᱟᱧ ᱡᱩᱫᱤ ᱢᱤᱱ ᱥᱮᱭᱟ ᱠᱟᱱ ᱛᱟᱧ, ᱡᱩᱫᱤ ᱥᱤᱠᱠᱷᱤᱛ ᱠᱟᱱ ᱛᱟᱧ, ᱡᱩᱫᱤ ᱟᱹᱫᱤᱵᱟᱹᱥᱤ ᱠᱚ ᱞᱟᱹᱜᱤᱫ ᱠᱟᱧ ᱞᱟᱲᱟᱭ ᱫᱟᱭᱮ, ᱮᱱ ᱫᱚ ᱟᱧᱟᱜ ᱠᱞᱟᱭᱮᱱᱴ ᱜᱮ ᱪᱤᱠᱟᱹᱱᱟᱧ ᱞᱟᱲᱟᱭ ᱫᱟᱭᱮ᱾ ᱛᱚ ᱮᱱᱮᱱ ᱩᱫᱽᱫᱮᱥᱥᱚ ᱠᱮᱛᱮ ᱛᱤᱥᱤᱝ ᱪᱤᱢᱤᱝ ᱵᱩᱫᱽᱫᱷᱤᱡᱤᱵᱤ ᱥᱮ ᱥᱮᱯᱮᱨ ᱠᱚ ᱢᱤᱫᱴᱮᱱ ᱥᱚᱝᱜᱚᱴᱷᱚᱱ ᱠᱮᱛᱮ ᱪᱤᱢᱤᱱ ᱦᱟᱛᱩ ᱦᱟᱛᱩ ᱯᱷᱳᱱ ᱵᱟ ᱡᱟᱱᱛᱮ ᱛᱤᱥᱤᱝ ᱡᱚ ᱦᱟᱛᱩ ᱥᱟᱹᱭ ᱨᱮᱱ ᱦᱚᱲ ᱠᱚ ᱦᱤᱡᱩᱜ ᱠᱟᱱᱟ, ᱤᱱᱟ ᱢᱮᱱᱛᱮ ᱮᱱ ᱦᱚᱲ ᱠᱟᱧ ᱥᱟᱞᱟᱢ ᱠᱚ ᱛᱟᱱᱟᱧ, ᱵᱤᱱᱟ ᱴᱚᱝᱠᱟ ᱛᱮ, ᱵᱤᱱᱟ ᱨᱟᱡᱽᱱᱤᱛᱤ ᱯᱚᱭᱥᱟ ᱛᱮ, ᱵᱤᱱᱟ ᱯᱚᱭᱥᱟ ᱠᱷᱚᱨᱪᱟ ᱛᱮ ᱛᱤᱥᱤᱝ ᱦᱟᱨ ᱢᱟᱠᱟᱰᱟ ᱛᱮ ᱛᱤᱥᱤᱝ ᱱᱤᱱᱫᱟ ᱠᱚ ᱦᱤᱡᱩᱜ ᱵᱮᱴᱟ ᱠᱟᱱᱟ᱾ ᱤᱱᱟ ᱢᱮᱱᱛᱮ ᱮᱱ ᱦᱟᱛᱩ ᱦᱚᱲ ᱠᱟᱧ ᱠᱳᱴᱤ ᱠᱳᱴᱤ ᱯᱨᱚᱬᱟᱢ᱾ ᱚᱸᱰᱮ ᱮᱱ ᱱᱮᱛᱟ ᱠᱚ ᱤᱱᱠᱩ ᱢᱟᱱᱮ ᱢᱩᱨᱫᱟᱵᱟᱫ ᱢᱮᱱᱛᱮ ᱤᱧ ᱠᱟᱡᱤᱭᱮ᱾ ᱪᱤᱠᱟᱹ ᱪᱤ ᱱᱮᱛᱟ ᱢᱟᱱ ᱠᱚᱨᱚ ᱢᱟᱱᱮ ᱟᱹᱫᱤᱵᱟᱹᱥᱤ ᱪᱤᱠᱟᱹᱱᱟ, SC ᱪᱤᱠᱟᱹᱱᱟ, ᱟᱠᱚᱣᱟᱜ ᱡᱮᱱ ᱢᱟᱭᱱᱮ ᱵᱟᱹᱱᱩᱜᱼᱟ ᱢᱮᱱᱛᱮ᱾ ᱟᱪᱪᱷᱟ, ᱛᱮᱦᱮᱧ ᱪᱟᱹᱠᱨᱤᱡᱤᱵᱤ ᱠᱚ ᱵᱮᱥᱛᱤ ᱱᱚᱝᱠᱟᱱ ᱢᱩᱵᱷᱢᱮᱱᱴ ᱠᱚᱨᱮ ᱵᱟᱠᱚ ᱧᱮᱞᱚᱜ ᱠᱟᱱᱟ ᱟᱵᱚ ᱟᱹᱫᱤᱵᱟᱹᱥᱤ ᱨᱮᱱ, ᱪᱮᱫ ᱵᱤᱱ ᱩᱱᱠᱩ ᱵᱤᱱ ᱢᱮᱛᱟ ᱠᱚᱣᱟ? ᱛᱚ ᱪᱟᱹᱠᱨᱤ ᱵᱷᱟᱭ ᱢᱟᱱ ᱠᱚ ᱤᱱᱟᱹᱞᱤᱧ ᱠᱟᱡᱤ ᱠᱚᱣᱟ, ᱚᱱᱟᱞᱤᱧ ᱞᱟᱹᱭ ᱟᱠᱚᱣᱟ, ᱵᱷᱟᱭ, ᱟᱢ ᱴᱷᱮᱱ ᱡᱩᱫᱤ ᱢᱟᱱᱮ ᱮᱡᱩᱠᱮᱥᱚᱱ ᱨᱮᱭᱟᱜ ᱨᱟᱭᱤᱴ ᱵᱟᱭ ᱛᱟᱦᱮᱱᱟ, ᱛᱮᱦᱮᱧ ᱚᱱᱟ ᱡᱤᱛᱱᱟ ᱵᱷᱤ ᱠᱚ ᱪᱟᱹᱠᱨᱤ ᱟᱠᱟᱫ, ᱡᱤᱛᱱᱮ ᱠᱚ ᱪᱟᱹᱠᱨᱤ ᱛᱟᱱᱟ, ᱤᱱᱠᱩ ᱡᱩᱫᱤ ᱚᱱᱟ ᱦᱳᱥᱴᱮᱞ ᱥᱠᱩᱞ ᱠᱚᱨᱮ ᱠᱟᱠᱚ ᱯᱟᱲᱦᱟᱣ ᱞᱮᱱᱟ, ᱪᱤ ᱠᱟᱠᱚ ᱥᱮᱭᱟ ᱞᱮᱱᱟ, ᱮᱱ ᱫᱚ ᱱᱮᱱ ᱪᱟᱹᱠᱨᱤ ᱪᱩᱭᱞᱟᱹ ᱚᱱᱟ ᱠᱟᱠᱚ ᱱᱟᱢᱟ ᱠᱟᱰᱟ᱾ ᱪᱤ ᱮᱱ ᱡᱤᱛᱱᱟ ᱵᱷᱤ ᱟᱠᱚᱣᱟᱜ ᱡᱚ ᱨᱤᱡᱟᱨᱵᱷᱮᱥᱚᱱ ᱛᱟᱦᱮᱸ ᱠᱟᱱᱟ, ᱤᱱᱟᱹ ᱫᱚ ᱱᱟᱝ ᱠᱩᱲᱢᱤ ᱠᱚ ᱨᱟᱡᱽ ᱪᱟᱵᱟ ᱠᱮᱫ ᱠᱚᱣᱟ, ᱪᱮ ᱮᱴᱟᱜ ᱡᱟᱹᱛᱤ ᱠᱚ ᱨᱟᱡᱽ ᱪᱟᱵᱟ ᱠᱮᱫ ᱠᱚᱣᱟ᱾ ᱤᱱᱟᱹ ᱢᱮᱱᱛᱮ ᱟᱹᱞᱤᱧ ᱛᱤᱥᱤᱝ ᱮᱱ ᱚᱠᱚᱱ ᱠᱚ ᱥᱮᱭᱟ ᱟᱠᱟᱱ ᱠᱚ, ᱮᱱ ᱪᱟᱹᱠᱨᱤ ᱛᱮᱱ ᱠᱚᱞᱤᱧ ᱟᱨᱫᱟᱥ ᱠᱚ ᱛᱟᱦᱮᱱᱟ, ᱤᱱᱠᱩ ᱞᱤᱧ ᱠᱟᱡᱤ ᱟᱠᱚ ᱛᱟᱦᱮᱱᱟ, ᱛᱤᱥᱤᱝ ᱦᱤᱡᱩᱜ ᱮᱱ ᱟᱱᱫᱳᱞᱚᱱ, ᱛᱤᱥᱤᱝ ᱮᱱ ᱨᱟᱞᱤ ᱫᱚ ᱛᱤᱥᱤᱝ ᱫᱚ ᱢᱩᱪᱟᱹᱫ ᱫᱚ ᱠᱟᱜᱮ᱾ ᱱᱤᱱᱟ ᱥᱩᱨᱩᱣᱟᱛ ᱦᱩᱣᱟ ᱠᱟᱱᱟ, ᱱᱤᱱᱟ ᱮᱦᱚᱵ ᱟᱠᱟᱱᱟ, ᱱᱤᱱᱟ ᱮᱴᱮ ᱟᱠᱟᱱᱟ, ᱱᱤᱱᱟ ᱮᱦᱚᱵ ᱟᱠᱟᱱᱟ, ᱢᱟᱱᱮ ᱱᱤᱱᱟ ᱪᱟᱵᱟ ᱦᱤᱡᱩᱜ ᱠᱟᱱᱟ, ᱞᱟᱲᱟᱭ ᱪᱟᱵᱟ ᱦᱩᱣᱟ᱾ ᱪᱤᱠᱟᱹᱱᱟ ᱪᱤ ᱥᱚᱵᱮᱱ ᱦᱟᱛᱩ ᱨᱮ, ᱦᱟᱛᱩ ᱦᱟᱛᱩ ᱨᱮ ᱱᱟ ᱦᱚ ᱠᱚ ᱡᱟᱜᱽᱨᱩᱠ ᱠᱚ ᱛᱮᱭᱟ ᱢᱮᱱᱟᱜ, ᱦᱟᱛᱩ ᱦᱟᱛᱩ ᱨᱮ ᱦᱚ ᱠᱚ ᱱᱮᱱ ᱟᱭᱤᱱ ᱨᱮᱭᱟᱜ ᱥᱚᱪᱮᱛᱚᱱ ᱮᱢᱟ ᱠᱚ ᱛᱮᱭᱟ ᱫᱚᱨᱠᱟᱨ᱾ ᱯᱨᱚᱛᱮᱠ ᱦᱟᱛᱩ ᱨᱮ ᱦᱟᱛᱩ ᱦᱚ ᱠᱚ ᱵᱷᱳᱴ ᱨᱮᱭᱟᱜ ᱢᱩᱞᱞᱚ ᱨᱮᱭᱟᱜ ᱥᱤᱠᱠᱷᱟ ᱮᱢᱟ ᱠᱚ ᱛᱮ ᱦᱩᱣᱟ᱾ ᱮᱱᱨᱮ ᱤᱱᱟᱝᱟ ᱡᱤᱛᱱᱟ ᱡᱚ ᱪᱟᱢᱪᱟᱡᱟᱨ ᱱᱮᱛᱟ ᱡᱚ ᱵᱟᱝ ᱛᱟᱦᱮᱱᱟ, ᱩᱱ ᱞᱳᱜ ᱠᱚ ᱦᱟᱢ, ᱠᱭᱟ ᱵᱚᱞᱛᱮ, ᱠᱷᱟᱫᱟᱫ ᱥᱟᱛᱷᱮ᱾ ମୋ ନାଁ କ୍ଷୀରଚନ୍ଦ୍ର ନାୟକ। ମୁଁ ମୌଲିଆ ପଞ୍ଚାୟତ ଖୁମଠାଣ ଗାଁରୁ ଆସିଛି। ମୁଁ ଗଣ୍ଡ ସମାଜରୁ ଆସିଅଛି। ଆଚ୍ଛା, କ'ଣ କହିବେ, ଆଜି କୁର୍ମୀ ବିରୋଧରେ ପ୍ରୋଟେଷ୍ଟ କରୁଛନ୍ତି, କ'ଣ କହିବେ ତା ବିଷୟରେ? ହଁ, ସେ କୁଡ଼ମୀ ମାନେ ଆମ ST କୋଟାକୁ ସେମାନେ ଆବରିବା ପାଇଁ ଯୋଉ ଚେଷ୍ଟା ଲଗେଇଛନ୍ତି, ସେଟାକୁ ଆମେ ଜାହିର କରୁଛୁ, ଆମେ ତାଙ୍କୁ ଦେବୁନି ବୋଲିକି ବିରୋଧ କରିବୁ ତାଙ୍କୁ। କ'ଣ ହବ ଯଦି ଆଦିବାସୀ କୁର୍ମୀ ମାନେ ଆଦିବାସୀ ହେବେ, କ'ଣ ହବ? ଆମର ଯୋଉ ଆଦିବାସୀ ମାନେ ଯୋଉ ଭାଇମାନେ ଅଛନ୍ତି, ଯୋଉ ଆମର କୋଟାରେ ଯୋଉଗୁଡ଼ା ବି ପାଉଛନ୍ତି, ସ୍କୁଲ ହଉ କି ଯୋଉ ଚାକିରି ବାକିରି ଯୋଉଥିରେ, ସେଗୁଡ଼ାକ ଆଉ ଆମ ହାତରୁ କ୍ଷୟ ହେଇଯିବ, ଆମେ ସେଗୁଡ଼ାକ ପାଇପାରିବୁ ନାହିଁ। ᱥᱚᱢᱟᱡᱽ ᱥᱮᱵᱤ ᱥᱩᱠᱞᱟᱞ ᱦᱚ᱾ ᱛᱮᱦᱮᱧ ᱪᱮᱫ ᱪᱤᱠᱟᱹ ᱯᱮ ᱯᱨᱚᱴᱮᱥᱴ ᱠᱮᱜᱼᱟ ᱱᱚᱣᱟ ᱨᱮ? ᱛᱮᱦᱮᱧᱟᱜ ᱨᱟᱞᱤ ᱫᱚ, ᱛᱤᱥᱤᱝᱟᱜ ᱨᱟᱞᱤ ᱫᱚ, ᱡᱮ ᱠᱩᱲᱩᱢᱵᱤ ᱠᱚ ᱟᱹᱫᱤᱵᱟᱹᱥᱤ ᱠᱚᱣᱟᱜ ᱢᱮᱱᱛᱮ ᱤᱱᱟᱹ ᱵᱤᱨᱩᱫᱽ ᱨᱮ ᱛᱤᱥᱤᱝ ᱨᱩᱜᱩᱲᱤ ᱵᱟᱲᱟᱭ ᱛᱮ ᱴᱷᱟᱠᱩᱨ ᱢᱩᱱᱰᱟ ᱵᱟᱡᱟᱨ ᱟᱭ ᱛᱮ ᱱᱮᱱ ᱛᱚᱦᱥᱤᱞ ᱡᱚᱝ ᱛᱤᱥᱤᱝ ᱛᱚᱦᱥᱤᱞ ᱠᱮ ᱫᱟᱵᱤ ᱯᱚᱛᱨᱚ ᱞᱮ ᱮᱢᱟᱭᱮ ᱡᱮ ᱟᱜᱟᱢᱤ ᱫᱤᱱ ᱨᱮ ᱠᱩᱲᱩᱢᱵᱤ ᱠᱚ ᱟᱞᱚᱢ ᱟᱹᱫᱤᱵᱟᱹᱥᱤ ᱠᱚᱣᱟᱜ ᱥᱚᱨᱠᱟᱨ, ᱠᱮᱱᱫᱨᱚ ᱥᱚᱨᱠᱟᱨ ᱦᱚᱵᱚ, ᱨᱟᱡᱽᱡᱚ ᱥᱚᱨᱠᱟᱨ ᱦᱚᱵᱚ, ᱱᱮᱱ ᱠᱩᱲᱩᱢᱵᱤ ᱠᱚ ᱟᱞᱚᱢ ᱟᱹᱫᱤᱵᱟᱹᱥᱤ ᱠᱚᱣᱟᱜ ᱟᱨᱮ 2024 ᱤᱞᱮᱠᱥᱚᱱ ᱵᱤᱴᱟᱣ ᱫᱚ ᱱᱮᱱ ᱟᱹᱫᱤᱵᱟᱹᱥᱤ ᱠᱚ ᱟᱢ ᱡᱚᱵᱟᱵ ᱠᱚ ᱮᱢᱟ ᱢᱮᱭᱟ᱾ ᱚᱸᱰᱮ ᱟᱜᱟᱢᱤ ᱫᱤᱱ ᱨᱮ ᱟᱢ ᱪᱩᱭᱞᱟᱹ ᱱᱮᱱ ᱠᱩᱲᱩᱢᱵᱤ ᱠᱚ ᱟᱞᱚᱢ ᱟᱹᱫᱤᱵᱟᱹᱥᱤ ᱠᱚᱣᱟ᱾ ᱡᱩᱫᱤ ᱟᱢ ᱛᱤᱥᱤᱝ ᱠᱩᱲᱩᱢᱵᱤ ᱠᱚᱢ ᱟᱹᱫᱤᱵᱟᱹᱥᱤ ᱠᱚᱣᱟ, ᱮᱱ ᱨᱮᱫᱚ ᱠᱚ ᱢᱮᱱᱮᱭᱟ, ᱵᱨᱟᱦᱢᱚᱬ ᱠᱚ ᱢᱮᱱᱮᱜᱼᱟ ᱟᱞᱮ ᱟᱹᱫᱤᱵᱟᱹᱥᱤ ᱠᱚ, ᱟᱹᱫᱤᱵᱟᱹᱥᱤ ᱞᱮᱢ, ᱪᱤ ᱚᱸᱰᱚ ᱜᱮ ᱮᱴᱟᱜ ᱡᱟᱹᱛᱤ ᱠᱚ ᱢᱮᱱᱮᱜᱼᱟ ᱟᱞᱮ ᱟᱹᱫᱤᱵᱟᱹᱥᱤ ᱞᱮᱢ᱾ ᱫᱚ ᱱᱮᱱ ᱵᱷᱩᱞ ᱡᱩᱫᱤ ᱟᱢ ᱥᱚᱨᱠᱟᱨᱮᱢ ᱵᱷᱩᱞᱮᱭᱟ, ᱮᱱᱫᱮ ᱫᱚ ᱟᱜᱟᱢᱤ ᱫᱤᱱ ᱨᱮ ᱟᱢ ᱥᱩᱯᱩᱨᱮ ᱛᱮ ᱯᱩᱨᱮ ᱱᱮᱱ ᱟᱹᱫᱤᱵᱟᱹᱥᱤ ᱠᱚ ᱡᱚᱵᱟᱵ ᱠᱚ ᱮᱢᱟ ᱢᱮᱭᱟ᱾ ᱛᱮᱦᱮᱧ ᱟᱯᱮ ᱯᱮ ᱯᱨᱚᱴᱮᱥᱴ ᱮᱜᱼᱟ, ᱠᱤᱱᱛᱩ ᱡᱟᱦᱟᱸ ᱛᱤᱱᱟᱹᱜ ᱨᱟᱡᱽᱱᱤᱛᱤᱠ ᱱᱮᱛᱟ ᱠᱚ, ᱩᱱᱠᱩ ᱠᱚ ᱢᱮᱱᱟ ᱟᱯᱮ ᱯᱨᱚᱴᱮᱥᱴ ᱠᱟᱛᱮ ᱯᱮ ᱵᱷᱩᱞᱮᱜᱼᱟ, ᱟᱯᱮ ᱠᱩᱬᱵᱤ ᱯᱮ ᱥᱟᱯᱳᱨᱴ ᱠᱚ ᱠᱷᱟᱱ ᱱᱟᱯᱟᱭ ᱠᱚᱜᱼᱟ ᱦᱩᱱᱟᱹᱝ᱾ ᱩᱱᱠᱩ ᱡᱮ ᱱᱮᱛᱟ ᱢᱚᱱᱛᱨᱤ ᱠᱚ ᱢᱮᱱᱟᱜ ᱠᱚᱣᱟ ᱛᱤᱥᱤᱝ ᱫᱤᱱ ᱨᱮ, ᱤᱱᱤ ᱡᱮ ᱟᱞᱮ ᱱᱮᱱ ᱴᱷᱟᱠᱩᱨ ᱢᱩᱱᱰᱟ ᱪᱤ ᱠᱚᱨᱚᱧᱡᱤᱭᱟ ᱱᱤᱨᱵᱟᱪᱚᱱ ᱢᱚᱱᱰᱚᱞ ᱨᱮ ᱵᱟᱥᱚᱱᱛᱤ ᱦᱮᱢᱵᱨᱚᱢ ᱢᱮᱱᱟᱭᱮ, ᱛᱤᱥᱤᱝ ᱟᱹᱫᱤᱵᱟᱹᱥᱤ ᱠᱚ ᱞᱟᱹᱜᱤᱫ ᱪᱤᱱᱟᱹᱣ ᱠᱟ ᱯᱟᱹᱭᱴᱤᱭᱮ ᱠᱮᱫᱮ, ᱟᱹᱫᱤᱵᱟᱹᱥᱤ ᱠᱚ ᱞᱟᱹᱜᱤᱫ ᱪᱤᱱᱟᱹᱣ ᱠᱟ ᱩᱱᱱᱚᱛᱤᱭᱮ ᱠᱮᱫᱮ, ᱛᱤᱥᱤᱝ ᱧᱮᱞ ᱯᱮ, ᱫᱤᱠᱩ ᱠᱚᱣᱟᱜ ᱮᱨᱤᱭᱟ ᱨᱮ, ᱫᱤᱠᱩ ᱠᱚᱣᱟᱜ ᱡᱟᱭᱜᱟ ᱨᱮ ᱥᱟᱵᱤ ᱢᱩᱞᱤ ᱠᱚᱝᱠᱨᱤᱴ ᱚᱵᱟ ᱠᱟᱱᱟ, ᱟᱹᱫᱤᱵᱟᱹᱥᱤ ᱠᱚᱣᱟᱜ ᱮᱨᱤᱭᱟ ᱨᱮ ᱢᱤᱫ ᱡᱟᱠᱮᱴ ᱠᱚᱝᱠᱨᱤᱴ ᱠᱟ ᱯᱟᱹᱭᱴᱤᱭᱮ ᱠᱮᱫᱮ, ᱤᱱᱟᱹ ᱫᱚ ᱥᱩᱫᱷᱩ ᱠᱩᱨᱤᱭᱟ ᱠᱟᱡᱤ ᱦᱚ ᱵᱷᱟᱥᱟ, ᱫᱤᱛᱤᱭᱚ ᱨᱟᱡᱽᱡᱚ ᱵᱷᱟᱥᱟ ᱢᱟᱱᱭᱚᱛᱟ ᱜᱷᱳᱥᱚᱱᱟ ᱠᱮᱱᱫᱨᱚ ᱥᱚᱨᱠᱟᱨ ᱡᱚᱵᱟᱵ ᱮᱢᱟᱭ ᱢᱮᱱᱛᱮ ᱠᱟᱡᱤ ᱟᱭ ᱛᱮᱱᱮ, ᱛᱤᱥᱤᱝ ᱫᱤᱱ ᱨᱮ ᱟᱭᱳ ᱡᱚᱵᱟᱵ ᱠᱟ ᱮᱢᱟᱭ ᱛᱮᱱᱮ᱾ ᱤᱱᱟ ᱢᱮᱱᱛᱮ ᱡᱩᱫᱤ ᱟᱢ ᱛᱤᱥᱤᱝ ᱫᱤᱱ ᱨᱮᱢ ᱠᱩᱲᱢᱤ ᱠᱚᱢ ᱥᱟᱯᱳᱨᱴ ᱠᱚᱣᱟ, 2024 ᱨᱮᱢ ᱞᱟᱹᱭᱟ ᱟᱢ ᱡᱚᱵᱟᱵ ᱠᱚ ᱮᱢᱟ ᱢᱮᱭᱟ ᱱᱮᱱ ᱟᱹᱫᱤᱵᱟᱹᱥᱤ ᱠᱚ᱾ ᱦᱩᱭᱩᱜ ᱠᱟᱱᱟ ᱱᱤᱢᱟᱭ ᱦᱮᱢᱵᱨᱚᱢ, ᱴᱷᱟᱠᱩᱨᱢᱩᱸᱰᱟ ᱵᱞᱚᱠ, ᱠᱩᱪᱟᱹᱭ ᱠᱩᱫᱩᱨ᱾ ᱪᱮᱫ ᱠᱷᱟᱹᱛᱤᱨ ᱛᱮ ᱱᱚᱰᱮ ᱯᱮ ᱵᱤᱨᱳᱫᱷ? ᱱᱚᱣᱟ ᱵᱤᱨᱳᱫᱷ ᱫᱚ ᱚᱱᱟ ᱡᱚ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱡᱚ ᱟᱹᱫᱤᱵᱟᱹᱥᱤ ᱢᱩᱪᱟᱹᱫ ᱨᱮᱭᱟᱜ ᱯᱞᱟᱱ ᱠᱤᱱ ᱪᱟᱹᱞᱩ ᱟᱠᱟᱫ, ᱟᱠᱚᱣᱟᱜ ᱱᱤᱡᱚᱥᱥᱚ ᱚᱫᱷᱤᱠᱟᱨ ᱠᱷᱤᱱᱱᱚ ᱨᱮᱭᱟᱜ ᱯᱞᱟᱱ ᱠᱤᱱ ᱪᱟᱹᱞᱩ ᱟᱠᱟᱫᱼᱟ᱾ ᱠᱩᱬᱵᱤ ᱠᱚ ᱟᱨ ᱠᱩᱝᱠᱟᱹᱞ ᱠᱚᱠᱤᱱ ᱟᱹᱫᱤᱵᱟᱹᱥᱤᱭᱮᱫ ᱠᱚ ᱠᱷᱟᱹᱛᱤᱨ ᱛᱮ ᱱᱚᱣᱟ ᱵᱤᱨᱳᱫᱷ ᱯᱨᱚᱫᱚᱨᱥᱚᱱ ᱞᱮ ᱦᱮᱡ ᱟᱠᱟᱱᱟ ᱛᱮᱦᱮᱧ ᱛᱚᱦᱥᱤᱞᱫᱟᱨ ᱴᱷᱮᱱ ᱞᱮ ᱫᱮᱠᱷᱟᱣ ᱞᱟᱹᱜᱤᱫ᱾ ᱟᱯᱮ ᱢᱟᱯᱮ ᱦᱤᱡᱩᱜ ᱠᱟᱱᱟ, ᱟᱯᱮ ᱨᱤᱱ ᱱᱮᱛᱟ ᱠᱚ, ᱡᱟᱦᱟᱸᱭ ᱨᱟᱡᱽᱱᱤᱛᱤ ᱱᱮᱛᱟ ᱠᱚ, ᱩᱱᱠᱩ ᱢᱟ ᱠᱩᱲᱢᱤ ᱥᱚᱯᱚᱠᱠᱷᱚ ᱨᱮᱠᱚ ᱨᱚᱲ ᱠᱟᱱ ᱫᱚ, ᱟᱠᱚ ᱠᱚ ᱥᱚᱯᱳᱨᱴ ᱮᱫ ᱠᱚᱣᱟ, ᱪᱮᱫ ᱵᱤᱱ ᱢᱮᱛᱟ ᱠᱚᱣᱟ ᱩᱱᱠᱩ ᱱᱮᱛᱟ ᱠᱚ? ᱱᱮᱛᱟ ᱯᱚᱞᱤᱴᱤᱠᱟᱞ ᱠᱟᱛᱷᱟ ᱪᱮᱫ ᱵᱤᱱ ᱢᱮᱱᱟ? ᱟᱵᱚ ᱱᱮᱛᱟ ᱠᱚᱢᱟ ᱱᱤᱛᱚᱝᱟᱜ ᱪᱮᱫ ᱟᱜᱟᱢ ᱫᱤᱱ ᱠᱷᱚᱱ ᱜᱮ ᱟᱹᱫᱤᱵᱟᱹᱥᱤ ᱠᱚᱫᱚ ᱠᱚ ᱮᱲᱮ ᱠᱚᱣᱟ ᱵᱷᱳᱴ ᱡᱚᱦᱚᱜ, ᱠᱤᱱᱛᱩ ᱢᱤᱫ ᱫᱷᱟᱣ ᱪᱮᱭᱟᱨᱯᱟᱨᱥᱚᱱ ᱮᱱ ᱯᱚᱨᱮ ᱫᱚ ᱟᱠᱚ ᱫᱚ ᱚᱯᱳᱡᱤᱴ ᱯᱟᱨᱴᱤ ᱨᱮᱜᱮ ᱠᱚ ᱛᱟᱦᱮᱱᱟ, ᱩᱱᱠᱩ ᱠᱩᱬᱵᱤ ᱠᱚᱣᱟᱜ ᱯᱤᱪᱷᱞᱟᱹ ᱨᱮᱜᱮ ᱠᱚ ᱛᱟᱦᱮᱱ ᱠᱟᱱᱟ᱾ ᱟᱫᱚ ᱟᱹᱰᱤ ᱞᱟᱡᱟᱣ ᱯᱟᱲᱟ ᱠᱟᱛᱷᱟ ᱠᱟᱱᱟ, ᱟᱜᱟᱢᱤ 2024 ᱨᱮᱫᱚ ᱱᱩᱠᱩ ᱱᱮᱛᱟ ᱠᱚᱫᱚ ᱞᱮ ᱵᱚᱭᱠᱚᱴ ᱠᱚᱣᱟ, ᱡᱟᱦᱟᱸ ᱫᱚᱞ ᱨᱮᱜᱮ ᱠᱚ ᱛᱟᱦᱮᱱ, ᱵᱤᱡᱮᱯᱤ ᱨᱮᱠᱚ ᱛᱟᱦᱮᱱ, ᱵᱤᱡᱮᱰᱤ ᱨᱮᱠᱚ ᱛᱟᱦᱮᱱ, ᱱᱩᱠᱩ ᱫᱚᱞᱮ ᱵᱚᱭᱠᱚᱴ ᱠᱚᱣᱟ᱾ ᱟᱯᱮ ᱠᱚ ᱢᱮᱱᱮᱫ, ᱟᱯᱮ ᱵᱤᱨᱳᱫᱷ ᱠᱟᱛᱮ ᱯᱮ ᱠᱷᱟᱨᱟᱯᱮᱜᱼᱟ, ᱟᱯᱮ ᱯᱮ ᱥᱚᱢᱚᱨᱛᱷᱚᱱ ᱠᱷᱟᱱ ᱱᱟᱯᱟᱭᱚᱜᱼᱟ ᱦᱩᱱᱟᱹᱝ᱾ ᱱᱚᱣᱟ ᱫᱚ ᱵᱟᱞᱮ ᱥᱚᱢᱚᱨᱛᱷᱚᱱ ᱫᱟᱲᱮᱭᱟᱜᱼᱟ, ᱟᱹᱫᱤᱵᱟᱹᱥᱤ ᱥᱚᱢᱟᱡᱽ ᱛᱤᱥ ᱦᱚᱸ ᱵᱟᱭ ᱥᱚᱢᱚᱨᱛᱷᱚᱱ ᱫᱟᱲᱮᱭᱟᱜᱼᱟ᱾ ᱱᱚᱣᱟ ᱠᱩᱬᱵᱤ ᱟᱨ ᱠᱩᱝᱠᱟᱹᱞ ᱠᱚ ᱟᱞᱮᱭᱟᱜ ᱮᱥᱴᱤ ᱜᱟᱫᱮᱞ ᱨᱮ ᱟᱫᱮᱨ ᱞᱟᱹᱜᱤᱫ ᱫᱚ ᱥᱚᱢᱚᱨᱛᱷᱚᱱ ᱫᱚ ᱚᱥᱚᱢᱵᱷᱚᱵ ᱜᱮᱭᱟ᱾ ᱪᱤᱠᱟᱹᱛᱮ ᱟᱠᱚᱣᱟᱜ ᱫᱚ ᱦᱤᱱᱫᱩ ᱯᱚᱨᱚᱢᱯᱚᱨᱟ ᱨᱤᱛᱤ ᱱᱤᱛᱤ ᱛᱟᱠᱚ ᱢᱮᱱᱟᱜᱼᱟ, ᱟᱨ ᱟᱹᱫᱤᱵᱟᱹᱥᱤ ᱠᱚᱣᱟᱜ ᱨᱤᱛᱤ ᱱᱤᱛᱤ ᱫᱚ ᱦᱤᱱᱫᱩ ᱥᱟᱞᱟᱜ ᱫᱚ ᱵᱟᱭ ᱢᱮᱪᱚᱜ ᱠᱟᱱᱟ᱾